ᱱᱚᱛᱮ ᱨᱮ ᱢᱤᱫᱴᱟᱝ ᱵᱤᱧ ᱢᱮᱱᱟᱭᱟ᱾ ᱱᱤᱭᱟᱹ ᱫᱟᱛᱨᱚᱢ᱾ ᱦᱩᱲᱩ ᱞᱮ ᱪᱟᱞᱟᱜ ᱠᱟᱱᱟ᱾ ᱪᱚᱞᱚ᱾ ᱫᱮ᱾ ᱫᱮᱞᱟ᱾ ᱡᱚᱛᱚᱭ ᱞᱟᱹᱭ ᱫᱟᱲᱮᱭᱟᱜᱼᱟ᱾ ᱫᱮᱞᱟ᱾ ᱥᱮᱯᱴᱤ ᱵᱟᱠᱷᱨᱟ ᱱᱚᱣᱟ ᱰᱨᱮᱥ ᱫᱚ ᱞᱟᱜᱟᱜᱼᱟ᱾ ᱵᱚᱦᱚᱜ ᱨᱮ ᱵᱟᱢ ᱫᱟᱲᱮᱭᱟᱜᱼᱟ᱾ ᱦᱮᱸᱫᱮᱜ ᱟᱢ ᱵᱟᱠᱷᱟᱱ ᱢᱟ᱾ ᱥᱤᱛᱩᱝ ᱠᱟᱱ ᱫᱚ ᱦᱮᱸᱫᱮᱜ ᱟᱢ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱠᱟᱱᱟ 15 ᱱᱚᱵᱷᱮᱢᱵᱚᱨ, ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 7 ᱵᱟᱡᱮ᱾ ᱟᱨ ᱱᱤᱛᱚᱜ ᱜᱮ ᱫᱟᱹᱛᱟᱹᱱᱤ ᱵᱟᱲᱟ ᱠᱚᱫᱚ ᱦᱩᱭᱱᱟ, ᱫᱟᱹᱛᱟᱹᱱᱤ ᱯᱷᱨᱮᱥ ᱵᱟᱲᱟ ᱠᱚᱫᱚ ᱦᱩᱭᱱᱟ᱾ ᱟᱨ ᱛᱮᱦᱮᱧ ᱫᱚ ᱯᱩᱨᱟᱹ ᱥᱮᱛᱟᱜ ᱥᱮᱛᱟᱜ ᱨᱮᱜᱮ ᱫᱟᱹᱛᱟᱹᱱᱤ ᱵᱟᱲᱟ ᱦᱩᱭᱱᱟ, ᱞᱚᱜᱚᱱ ᱫᱷᱟᱨᱟ ᱜᱮ, ᱵᱟᱠᱷᱟᱱ ᱦᱚᱞᱟ ᱢᱟᱫᱷᱮᱨ ᱫᱚ ᱫᱟᱹᱛᱟᱹᱱᱤ ᱵᱟᱲᱟ ᱠᱚᱛᱮ 9ᱴᱟ ᱫᱚ ᱵᱟᱡᱟᱜ ᱠᱟᱱ ᱜᱮ ᱛᱟᱦᱮᱱᱟ᱾ ᱟᱨ ᱛᱮᱦᱮᱧ ᱫᱚ ᱦᱟᱸᱜ, ᱛᱮᱦᱮᱧ ᱠᱷᱚᱱᱟᱜ ᱦᱩᱲᱩ ᱤᱨ ᱞᱮ ᱮᱦᱚᱵ ᱞᱟᱹᱜᱤᱫ ᱦᱟᱸᱜ, ᱛᱚ ᱚᱱᱟ ᱠᱷᱟᱹᱛᱤᱨ ᱜᱮ ᱛᱮᱦᱮᱧ ᱫᱚ ᱞᱚᱜᱚᱱ ᱫᱷᱟᱨᱟ ᱦᱟᱸᱜ ᱡᱚᱛᱚᱣᱟᱜ ᱠᱟᱹᱢᱤ ᱠᱚ ᱦᱩᱭᱱᱟ᱾ ᱪᱮᱫ ᱮᱢ ᱠᱟᱹᱢᱤ ᱞᱟᱹᱜᱤᱫ? ᱢᱟᱢᱟᱢ ᱜᱚᱲᱚᱣᱟᱭ ᱠᱟᱱᱟ᱾ ᱱᱚᱛᱮ ᱨᱮ ᱵᱟᱹᱦᱩ ᱜᱚᱲᱚᱣᱟᱭ ᱠᱟᱱᱟ, ᱵᱤᱴᱤ ᱫᱚ᱾ ᱵᱟᱹᱦᱩ ᱫᱚ ᱱᱚᱛᱮ ᱨᱮ ᱚᱲᱟᱜ ᱠᱚ ᱡᱚᱜ ᱯᱷᱟᱨᱪᱟᱭ ᱵᱟᱲᱟᱭᱮᱫᱼᱟ, ᱟᱨ ᱵᱤᱴᱤ ᱫᱚ ᱠᱟᱹᱢᱤ ᱜᱚᱲᱚᱣᱟᱭ ᱠᱟᱱᱟ᱾ ᱢᱟᱥᱮ, ᱢᱟᱥᱮ ᱦᱤᱡᱩᱜ ᱢᱮ, ᱛᱮᱦᱮᱧ ᱛᱩᱱᱩᱢ ᱢᱤᱧ᱾ ᱛᱮᱦᱮᱧ ᱫᱚ ᱵᱟᱢ ᱨᱩᱣᱟᱹᱜ ᱠᱟᱱᱟ ᱥᱮ? ᱵᱮᱥ ᱜᱮᱢ ᱵᱩᱡᱷᱟᱹᱣᱮᱫᱼᱟ ᱥᱮ? ᱵᱤᱴᱤ ᱫᱚ ᱨᱩᱣᱟᱹᱜ ᱠᱟᱱᱟᱭ᱾ ᱦᱩᱭᱱᱟ ᱵᱟᱨᱥᱤᱧ ᱯᱮ ᱫᱤᱱ ᱠᱷᱚᱱᱟᱜ ᱨᱩᱣᱟᱹᱜ ᱠᱟᱱ ᱛᱟᱦᱮᱱᱟᱭ᱾ ᱜᱟᱰᱟ ᱯᱟᱭᱨᱟᱜ ᱮ ᱪᱟᱞᱟᱣ ᱞᱮᱱᱟ, ᱟᱭᱳ ᱛᱟᱠᱚ ᱠᱚ ᱪᱟᱞᱟᱣ ᱞᱮᱱᱟ, ᱟᱭᱳ ᱟᱨ ᱟᱡ ᱫᱟᱫᱟ ᱟᱨ ᱟᱡ ᱫᱤᱫᱤ ᱛᱟᱠᱚ ᱠᱚ ᱪᱟᱞᱟᱣ ᱞᱮᱱᱟ᱾ ᱟᱨ ᱯᱟᱭᱨᱟ ᱟᱠᱟᱱᱟᱭ ᱯᱩᱨᱟᱹ, ᱤᱱᱟᱹ ᱦᱤᱞᱳᱜ ᱠᱷᱚᱱ ᱜᱮ ᱨᱩᱣᱟᱹ ᱧᱟᱢ ᱠᱮᱫᱮᱭᱟ᱾ ᱛᱮᱦᱮᱧ ᱫᱚ ᱵᱮᱥ ᱧᱚᱜ ᱜᱮ ᱵᱩᱡᱷᱟᱹᱣᱮᱫᱼᱟ, ᱞᱚᱞᱚ ᱠᱚᱫᱚ ᱠᱚᱢ ᱟᱠᱟᱱ ᱛᱟᱭᱟ᱾ ᱛᱮᱦᱮᱧ ᱧᱤᱫᱟᱹ ᱦᱚᱸ ᱫᱚᱢᱮ ᱞᱚᱞᱚᱭᱮᱱᱟ ᱧᱤᱫᱟᱹ, ᱟᱫᱚ ᱧᱤᱫᱟᱹ ᱜᱮ ᱨᱟᱱ ᱞᱤᱧ ᱮᱢᱟᱫ ᱫᱮᱭᱟ, ᱟᱫᱚ ᱨᱟᱱ ᱦᱚᱸ ᱵᱟᱭ ᱡᱚᱢᱮᱫᱼᱟ, ᱡᱚᱵᱚᱨᱡᱚᱥᱛᱤ ᱞᱤᱧ ᱮᱢᱟᱫ ᱛᱮ, ᱟᱫᱚ ᱱᱤᱛᱚᱜ ᱫᱚ ᱠᱚᱢ ᱧᱚᱜ ᱮᱱ ᱛᱟᱭᱟ᱾ ᱨᱮᱭᱟᱲᱮᱫ ᱢᱮᱭᱟ? ᱚᱸᱰᱮ ᱟᱞᱚᱢ ᱫᱮᱡᱚᱜᱼᱟ, ᱧᱩᱨᱩᱜ ᱟᱢ, ᱧᱩᱨ ᱩᱛᱟᱹᱨᱚᱜ ᱟᱢ᱾ ᱟᱨ ᱩᱱᱫᱤᱱ ᱢᱟ ᱦᱟᱸᱰᱮ ᱛᱟᱦᱮᱸ ᱞᱮᱱ ᱫᱚ, ᱩᱱ ᱡᱚᱠᱷᱚᱡ ᱢᱟ ᱵᱟᱹᱵᱤᱱ ᱢᱤᱛᱟᱹᱧ ᱛᱟᱦᱮᱸᱫ ᱫᱚ ᱪᱮᱫ ᱦᱚᱸ᱾ ᱚᱠᱟᱨᱮ? ᱦᱟᱸᱰᱮ᱾ ᱟᱫᱚ ᱱᱚᱰᱮ ᱫᱚ ᱤᱭᱟᱹ ᱫᱚ ᱪᱮᱛᱟᱱ ᱜᱮ ᱫᱚ᱾ ᱟᱬᱜᱚᱱ ᱢᱮ, ᱟᱬᱜᱚᱱ ᱢᱮ, ᱵᱟᱠᱷᱟᱱ ᱵᱚᱦᱚᱜ ᱠᱚ ᱯᱚᱥᱟᱜ ᱩᱛᱟᱹᱨᱚᱜ ᱛᱟᱢᱟ᱾ ᱵᱟᱝᱟ, ᱱᱚᱣᱟ ᱯᱟᱸᱪ ᱠᱷᱚᱱ ᱜᱮ ᱤᱭᱟᱹ ᱠᱟᱱᱟ, ᱪᱟᱨ, ᱱᱚᱜᱼᱚᱭ ᱫᱚ, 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 ᱟᱨ ᱱᱚᱜᱼᱚᱭ᱾ ᱟᱬᱜᱚᱱ ᱢᱮ᱾ ᱱᱤᱱᱟᱹᱜ ᱠᱷᱚᱱ ᱜᱮ᱾ ᱵᱟᱨ ᱦᱚᱲᱤᱧ ᱧᱟᱢ ᱟᱠᱟᱫ ᱠᱤᱱᱟ᱾ ᱚᱠᱚᱭ ᱛᱟᱹᱠᱤᱱ? ᱟᱨ ᱪᱚᱯᱚᱱᱛᱤ ᱟᱨ ᱵᱟᱥᱚᱱᱛᱤ᱾ ᱚ᱾ ᱚᱠᱚᱭ ᱭᱟ ᱵᱟᱥᱚᱱᱛᱤ ᱡᱷᱤ ᱵᱤᱴᱤ? ᱩᱱᱤ ᱫᱚ, ᱦᱳᱭ, ᱩᱱᱤ ᱜᱮ, ᱦᱳᱭ, ᱡᱷᱤ ᱵᱤᱴᱤ ᱜᱮ᱾ ᱡᱷᱤ ᱵᱤᱴᱤ ᱜᱮ᱾ ᱛᱚ, ᱛᱮᱦᱮᱧᱟᱜ ᱥᱮᱛᱟᱜ ᱵᱮᱲᱟ ᱨᱮᱱᱟᱜ ᱱᱟᱥᱛᱟ ᱛᱟᱞᱮ ᱫᱚ ᱨᱩᱴᱤ ᱟᱨ ᱥᱟᱶᱛᱮ ᱢᱮᱱᱟᱜᱼᱟ ᱟᱹᱞᱩ ᱵᱷᱩᱡᱤᱭᱟᱹ᱾ ᱟᱨ ᱯᱩᱨᱟᱹ ᱡᱚᱢᱤᱧ ᱪᱷᱩᱴᱟᱹᱣ ᱠᱟᱱᱟ᱾ ᱟᱨ ᱱᱚᱛᱮ ᱨᱮ ᱵᱮᱱᱟᱣ ᱠᱤᱱ ᱪᱷᱩᱴᱟᱹᱣ ᱟᱠᱟᱱᱟ ᱱᱩᱠᱤᱱ ᱫᱚ᱾ ᱱᱩᱠᱤᱱ ᱠᱤᱱ ᱵᱮᱱᱟᱣ ᱦᱚᱨᱟᱭᱮᱫᱼᱟ ᱟᱨ ᱤᱧ ᱡᱚᱢ ᱦᱚᱨᱟᱭᱮᱫᱼᱟ᱾ ᱞᱚᱞᱚ ᱞᱚᱞᱚ, ᱞᱚᱞᱚ ᱞᱚᱞᱚ ᱜᱮ ᱥᱤᱵᱤᱞᱟ ᱨᱩᱴᱤ ᱫᱚ᱾ ᱟᱨ ᱱᱚᱛᱮ ᱨᱮ ᱱᱚᱜᱼᱚᱭ ᱠᱚᱭᱚᱜ ᱠᱟᱜᱼᱟᱭ᱾ ᱪᱮᱫ ᱮᱢ ᱪᱤᱠᱟᱹᱭᱮᱫᱼᱟ ᱟᱢ ᱫᱚ? ᱩᱱᱤ ᱯᱷᱳᱱ ᱞᱚᱠ ᱠᱷᱩᱞᱟᱹᱣ ᱵᱟᱠᱷᱨᱟ ᱟᱹᱜᱩ ᱠᱟᱜᱼᱟ᱾ ᱵᱤᱴᱤ ᱦᱟᱱᱮ ᱵᱷᱩᱛ ᱮ ᱧᱮᱞᱚᱜ ᱠᱟᱱᱟ᱾ ᱚᱠᱟ ᱥᱮᱱ ᱛᱮᱵᱚᱱ ᱪᱟᱞᱟᱜᱼᱟ? ᱞᱟᱸᱫᱟ᱾ ᱟᱢᱟᱜ ᱫᱟᱛᱨᱚᱢ ᱫᱚ ᱵᱟᱹᱪᱩᱜ ᱛᱟᱢ ᱫᱚ? ᱥᱤᱜᱟ, ᱦᱤᱨᱳᱜ ᱟᱭ᱾ ᱦᱮᱭ᱾ ᱦᱤᱨᱳᱜ ᱟᱭ᱾ ᱪᱚᱞᱚ, ᱦᱩᱲᱩ ᱤᱨ ᱵᱟᱢ ᱪᱟᱞᱟᱜᱼᱟ? ᱪᱚᱞᱚ, ᱤᱫᱤ ᱢᱮ ᱟᱞᱮ ᱱᱟ ᱫᱟᱛᱨᱚᱢ ᱱᱮ᱾ ᱱᱤᱭᱟᱹ ᱫᱟᱛᱨᱚᱢ᱾ ᱦᱩᱲᱩ ᱤᱨ ᱞᱮ ᱪᱟᱞᱟᱜ ᱠᱟᱱᱟ᱾ ᱪᱚᱞᱚ᱾ ᱫᱮ᱾ ᱡᱚᱛᱚᱭ ᱞᱟᱹᱭ ᱫᱟᱲᱮᱭᱟᱜᱼᱟ᱾ ᱟᱢᱟᱜ ᱫᱟᱛᱨᱚᱢ ᱫᱚ? ᱵᱟᱢ ᱪᱟᱞᱟᱜᱼᱟ? ᱦᱩᱲᱩ ᱤᱨ ᱞᱮ ᱪᱟᱞᱟᱜ ᱠᱟᱱᱟ, ᱦᱩᱲᱩ ᱤᱨ᱾ ᱟᱫᱚ ᱪᱮᱫ ᱞᱟᱹᱜᱤᱫ ᱮᱢ ᱪᱟᱞᱟᱜ ᱠᱟᱱᱟ? ᱵᱤᱴᱤ ᱥᱚᱸᱜᱮ᱾ ᱪᱚᱞᱚ ᱵᱚᱱ᱾ ᱱᱚᱰᱮ ᱫᱟᱫᱟ ᱛᱟᱹᱠᱤᱱ ᱠᱤᱱ ᱠᱷᱮᱞ ᱠᱟᱱᱟ᱾ ᱟᱢ ᱱᱚᱰᱮ ᱠᱷᱮᱞ ᱦᱟᱛᱟᱲ ᱢᱮ ᱵᱟᱠᱷᱟᱱ᱾ ᱦᱮᱸ? ᱱᱚᱰᱮᱢ ᱠᱷᱮᱞ ᱦᱟᱛᱟᱲᱟ? ᱚᱱᱮ ᱚᱸᱰᱮ ᱤᱨ ᱟᱞᱮ ᱟᱞᱮ᱾ ᱱᱚᱰᱮᱢ ᱠᱷᱮᱞᱟ ᱫᱟᱫᱟ ᱛᱟᱹᱠᱤᱱ ᱥᱟᱞᱟᱜ? ᱫᱟᱫᱟ ᱛᱟᱹᱠᱤᱱ ᱠᱷᱮᱞᱟ ᱢᱮᱭᱟ ᱥᱮ ᱵᱟᱝ? ᱵᱟᱹᱠᱤᱱ ᱢᱮᱥᱟ ᱢᱮ᱾ ᱚᱲᱟᱜ ᱛᱟᱹᱠᱤᱱ ᱱᱟᱜ᱾ ᱦᱮᱸ? ᱚᱲᱟᱜ᱾ ᱪᱮᱫ ᱠᱟᱱᱟ? ᱠᱷᱟᱧᱪᱟ᱾ ᱚᱸᱰᱮᱢ ᱛᱟᱦᱮᱱᱟ? ᱛᱟᱦᱮᱱ ᱢᱮ ᱟᱫᱚ᱾ ᱟᱨ ᱵᱟᱵᱟ ᱥᱟᱞᱟᱜ ᱚᱲᱟᱜ ᱪᱟᱞᱟᱜ ᱟᱢ? ᱤᱧ ᱦᱤᱡᱩᱜ ᱟᱹᱧ ᱦᱟᱸᱜ, ᱟᱫᱚ ᱪᱟᱞᱟᱜ ᱟᱞᱟᱝ ᱢᱤᱫ ᱛᱮ᱾ ᱛᱟᱦᱮᱱ ᱢᱮ᱾ ᱚᱸᱰᱮ ᱫᱚ, ᱚᱸᱰᱮ ᱜᱮ᱾ ᱚᱸᱰᱮ ᱜᱮ ᱫᱚᱦᱚᱭ ᱢᱮ᱾ ᱛᱚ, ᱱᱤᱛᱚᱜ ᱦᱩᱲᱩ ᱤᱨ ᱪᱟᱞᱟᱣ ᱦᱩᱭᱩᱜ ᱠᱟᱱᱟ, ᱟᱨ ᱱᱚᱜᱼᱚᱭ ᱫᱟᱛᱨᱚᱢ ᱛᱟᱹᱞᱤᱧ, ᱟᱨ ᱵᱤᱴᱤ ᱫᱚ ᱱᱚᱰᱮ ᱛᱟᱦᱮᱱ ᱠᱟᱱᱟ᱾ ᱚᱸᱰᱮ ᱠᱷᱮᱞᱟᱭ᱾ ᱟᱡ ᱫᱟᱫᱟ ᱛᱟᱹᱠᱤᱱ ᱢᱮᱱᱟᱜ ᱠᱤᱱᱟ ᱱᱚᱰᱮ, ᱩᱱᱠᱤᱱ ᱥᱟᱞᱟᱜ ᱠᱷᱮᱞ ᱦᱟᱛᱟᱲᱟ᱾ ᱵᱟᱹᱫᱽ ᱮ ᱪᱟᱞᱟᱜᱼᱟ ᱢᱮᱱᱛᱮ, ᱟᱫᱚ ᱱᱚᱰᱮ ᱧᱟᱢ ᱠᱮᱫ ᱠᱤᱱᱟᱭ ᱥᱮ, ᱟᱫᱚ ᱩᱱᱠᱤᱱ ᱥᱟᱞᱟᱜ ᱞᱟᱹᱭᱮᱫᱼᱟᱭ ᱠᱷᱮᱞᱟᱹᱧ ᱱᱚᱰᱮ᱾ ᱟᱭᱳ ᱛᱟᱹᱠᱤᱱ ᱠᱤᱱ ᱪᱟᱞᱟᱣ ᱟᱠᱟᱱᱟ ᱠᱤᱱ ᱮᱱᱟᱝ ᱨᱮ᱾ ᱟᱨ ᱵᱟᱵᱟ ᱨᱟᱹᱜᱤᱜ ᱠᱟᱱᱟ ᱥᱮ ᱪᱮᱫ ᱦᱟᱸᱜ? ᱟᱭᱳ ᱛᱟᱹᱠᱤᱱ ᱦᱟᱸᱜ ᱮᱱᱟᱝ ᱨᱮᱠᱤᱱ ᱪᱟᱞᱟᱣ ᱟᱠᱟᱱᱟ ᱟᱨ ᱟᱹᱞᱤᱧ ᱱᱤᱛᱚᱜ ᱮᱱᱟᱝ ᱞᱤᱧ ᱪᱟᱞᱟᱜ ᱠᱟᱱᱟ᱾ ᱟᱫᱚ ᱪᱮᱫ ᱪᱤᱠᱟᱹᱜ ᱠᱟᱱ ᱛᱟᱯᱮ? ᱟᱫᱚ ᱠᱟᱹᱢᱤ ᱵᱟᱲᱟ ᱦᱩᱭᱩᱜ ᱠᱟᱱ ᱛᱟᱦᱮᱱᱟ ᱚᱲᱟᱜ ᱨᱮ᱾ ᱚᱱᱠᱟᱛᱮ ᱟᱲᱮ ᱛᱮᱫᱚ ᱵᱟᱝ ᱛᱟᱲᱟᱢ ᱦᱩᱭᱩᱜᱼᱟ, ᱵᱟᱹᱫᱽ ᱵᱟᱹᱫᱽ ᱛᱮ ᱛᱟᱲᱟᱢ ᱦᱩᱭᱩᱜᱼᱟ᱾ ᱟᱨ ᱵᱟᱹᱫᱽ ᱥᱮᱴᱮᱨ ᱦᱩᱭᱱᱟ᱾ ᱩᱱᱠᱤᱱ ᱚᱱᱛᱮ ᱨᱮ ᱟᱭᱳ ᱛᱟᱹᱠᱤᱱ ᱠᱤᱱ ᱪᱷᱩᱴᱟᱹᱣ ᱠᱟᱱᱟ ᱠᱤᱱ᱾ ᱵᱟᱵᱟ ᱫᱚ ᱚᱲᱟᱜ ᱮ ᱪᱟᱞᱟᱣ ᱮᱱᱟ ᱱᱤᱛᱚᱜ ᱜᱮ᱾ ᱟᱹᱞᱤᱧ ᱯᱟᱸᱡᱟ ᱜᱮ ᱪᱟᱞᱟᱣ ᱠᱟᱱᱟ, ᱩᱱᱤ ᱫᱚ ᱦᱚᱦᱚ ᱜᱮ ᱪᱟᱞᱟᱣ ᱞᱮᱱᱟ᱾ ᱟᱨ ᱟᱡ ᱜᱮ ᱟᱹᱣᱨᱤ ᱨᱩᱣᱟᱹᱲᱟᱭ ᱱᱤᱛᱚᱜ ᱦᱚᱸ᱾ ᱟᱹᱞᱤᱧ ᱞᱤᱧ ᱢᱟᱲᱟᱝ ᱮᱱᱟ ᱦᱟᱴ᱾ ᱪᱤᱞᱤ? ᱵᱚᱛᱚᱨ ᱮᱱᱟᱹᱧ, ᱱᱩᱜᱼᱩ ᱱᱩᱭ ᱧᱮᱞ ᱧᱟᱢ ᱠᱮᱫᱮ ᱠᱮᱱᱰᱨᱚᱝ᱾ ᱠᱮᱱᱰᱨᱚᱝ ᱧᱮᱞᱛᱮ ᱵᱚᱛᱚᱨᱚᱜ ᱠᱟᱱᱟ᱾ ᱱᱩᱠᱤᱱ ᱱᱚᱛᱮ ᱨᱮᱠᱤᱱ ᱪᱷᱩᱴᱟᱹᱣ ᱟᱠᱟᱱᱟ ᱟᱭᱳ ᱛᱟᱹᱠᱤᱱ᱾ ᱛᱷᱩᱵᱲᱟᱹ ᱛᱷᱩᱵᱲᱟᱹ ᱫᱟᱛᱨᱚᱢ ᱤᱭᱟᱹ ᱦᱚᱸ ᱵᱟᱭ ᱧᱮᱞᱚᱜ ᱠᱟᱱᱟ, ᱰᱟᱴᱟ ᱦᱚᱸ ᱵᱟᱭ ᱧᱮᱞᱚᱜ ᱠᱟᱱᱟ, ᱰᱟᱴᱟ ᱨᱮᱱᱟᱜ, ᱫᱟᱛᱨᱚᱢ ᱨᱮᱱᱟᱜ ᱰᱟᱴᱟ ᱦᱚᱸ ᱵᱟᱭ ᱧᱮᱞᱚᱜ ᱠᱟᱱᱟ᱾ ᱮ, ᱱᱚᱣᱟ ᱫᱟᱛᱨᱚᱢ ᱢᱟ ᱛᱷᱩᱵᱲᱟᱹ ᱛᱷᱩᱵᱲᱟᱹ ᱠᱮᱫᱟ, ᱱᱚᱣᱟ ᱢᱟ ᱛᱷᱩᱵᱲᱟᱹ ᱠᱮᱫᱟ ᱱᱟ᱾ ᱦᱮᱸ? ᱦᱳᱭ᱾ ᱪᱮᱫ? ᱤᱧ ᱫᱚ ᱠᱟᱹᱡ ᱛᱟᱞᱟᱝ ᱜᱮ ᱢᱤᱫ ᱜᱷᱟᱹᱲᱤᱡ ᱜᱤᱧ ᱧᱤᱨᱟ᱾ ᱪᱚᱞᱚ ᱵᱚᱱ ᱟᱫᱚ ᱤᱨ ᱞᱮᱜᱮ ᱵᱚᱱ᱾ ᱫᱟᱛᱨᱚᱢ ᱦᱚᱸ ᱛᱷᱩᱵᱲᱟᱹ ᱛᱷᱩᱵᱲᱟᱹ ᱜᱮ᱾ ᱵᱟᱵᱟ ᱫᱚ ᱚᱲᱟᱜ ᱨᱮᱜᱮ᱾ ᱥᱮᱯᱴᱤ ᱵᱟᱠᱷᱨᱟ ᱱᱚᱣᱟ ᱰᱨᱮᱥ ᱫᱚ ᱞᱟᱜᱟᱣᱮᱫᱼᱟ᱾ ᱵᱚᱦᱚᱜ ᱨᱮ ᱵᱟᱢ ᱫᱟᱲᱮᱭᱟᱜᱼᱟ᱾ ᱦᱮᱸᱫᱮᱜ ᱟᱢ ᱵᱟᱠᱷᱟᱱ ᱢᱟ᱾ ᱥᱤᱛᱩᱝ ᱠᱟᱱ ᱫᱚ ᱦᱮᱸᱫᱮᱜ ᱟᱢ᱾ ᱛᱤᱱᱟᱹᱜ ᱜᱷᱟᱹᱲᱤᱡ ᱮᱢ ᱤᱨᱟ ᱟᱢ? ᱤᱧ ᱠᱚᱢ ᱥᱮ ᱠᱚᱢ ᱤᱨᱟᱹᱧ ᱟᱫᱷᱟ ᱜᱷᱚᱱᱴᱟ ᱜᱟᱱ᱾ ᱟᱫᱷᱟ ᱜᱷᱚᱱᱴᱟ ᱵᱟᱥ? ᱦᱳᱭ᱾ ᱟᱨ ᱦᱟᱱᱮ ᱢᱤᱫ ᱫᱤᱱ ᱦᱤᱞᱳᱜ ᱵᱷᱤᱰᱤᱭᱳ ᱨᱮ ᱪᱮᱫ ᱮᱢ ᱞᱟᱹᱭ ᱠᱟᱜᱼᱟ? ᱤᱧ ᱫᱚ ᱛᱮᱦᱮᱧ ᱫᱚ ᱢᱟᱱᱮ ᱩᱫᱽᱜᱷᱟᱴᱚᱱ ᱞᱮᱠᱟᱧ ᱦᱤᱡᱩᱜ ᱠᱟᱱᱟ᱾ ᱟᱫᱚ ᱜᱟᱯᱟ ᱢᱮᱭᱟᱝ ᱠᱷᱚᱱ ᱫᱚ ᱦᱟᱸᱜ ᱩᱫᱽᱜᱷᱟᱴᱚᱱ ᱫᱚ ᱵᱟᱝᱟ, ᱛᱮᱦᱮᱧ ᱫᱚ ᱯᱩᱨᱟᱹ᱾ ᱵᱟᱵᱟ ᱯᱟᱨᱠᱚᱢ ᱟᱹᱜᱩ ᱠᱟᱛᱮ ᱦᱤᱡᱩᱜ ᱠᱟᱱᱟᱭ᱾ ᱵᱤᱴᱤ ᱵᱟᱠᱷᱨᱟᱭ ᱟᱹᱜᱩᱭᱮᱫ ᱛᱟᱦᱮᱱᱟ, ᱟᱫᱚ ᱵᱤᱴᱤ ᱢᱟ ᱦᱟᱱᱛᱮ ᱨᱮᱜᱮ ᱛᱟᱦᱮᱸᱭᱮᱱᱟ᱾ ᱵᱤᱴᱤ ᱢᱟ ᱦᱟᱱᱛᱮ ᱨᱮᱜᱮ ᱛᱟᱦᱮᱸᱭᱮᱱ ᱫᱚᱭ᱾ ᱚᱱᱮ ᱚᱱᱟ ᱡᱚᱡᱚ ᱵᱩᱴᱟᱹ ᱴᱷᱮᱱ ᱚᱸᱰᱮ ᱠᱷᱮᱞ ᱠᱟᱱᱟ᱾ ᱯᱟᱨᱠᱚᱢ ᱫᱚ ᱪᱮᱫ ᱵᱟᱠᱷᱨᱟᱢ ᱟᱹᱜᱩᱭᱮᱫ? ᱵᱤᱴᱤ ᱞᱟᱹᱜᱤᱫ᱾ ᱦᱟᱱᱮ ᱚᱸᱰᱮ ᱢᱮᱱᱟᱜᱼᱟ, ᱚᱸᱰᱮ ᱠᱩᱫ ᱫᱟᱨᱮ ᱨᱮ ᱫᱚᱦᱚ ᱠᱟᱜ ᱢᱮ, ᱚᱸᱰᱮ ᱡᱤᱨᱟᱹᱣ ᱦᱩᱭᱩᱜᱼᱟ᱾ ᱡᱟᱸᱜᱟ ᱵᱚᱞᱚᱱ ᱠᱟᱱᱟ, ᱪᱟᱯᱚᱞ ᱫᱚ ᱛᱩᱫ ᱦᱩᱭᱩᱜᱼᱟ᱾ ᱯᱩᱨᱟᱹ ᱚᱫᱟ ᱜᱮᱭᱟ, ᱯᱩᱨᱟᱹ ᱵᱚᱞᱚᱱ ᱠᱟᱱᱟ ᱡᱟᱸᱜᱟ ᱠᱚ᱾ ᱵᱟᱝ ᱜᱟᱱᱚᱜ ᱠᱟᱱᱟ ᱤᱨ ᱪᱟᱯᱚᱞ ᱦᱚᱨᱚᱜ ᱫᱚ᱾ ᱱᱚᱛᱮ ᱨᱮ ᱫᱚᱦᱚ ᱦᱩᱭᱩᱜᱼᱟ᱾ ᱡᱟᱸᱜᱟ ᱯᱩᱨᱟᱹ ᱵᱚᱞᱚᱭᱮᱱ ᱛᱤᱧᱟᱹ ᱛᱤᱱᱟᱹᱜ ᱛᱮ, ᱯᱩᱨᱟᱹ ᱛᱷᱟᱹᱞᱤ ᱠᱟᱱᱟ᱾ ᱟᱡ ᱵᱟᱭ ᱛᱷᱟᱹᱞᱤᱜ ᱠᱟᱱᱟ, ᱤᱧᱮ ᱛᱷᱟᱹᱞᱤ ᱦᱚᱪᱚᱧ ᱠᱟᱱᱟ᱾ ᱛᱚ ᱯᱩᱨᱟᱹ ᱜᱚᱫ ᱠᱮᱫᱼᱟ ᱞᱮ ᱦᱟᱸᱰᱮ ᱠᱷᱚᱱᱟᱜ ᱱᱚᱰᱮ ᱫᱚ ᱢᱤᱫ ᱦᱚᱨᱟ ᱫᱚ ᱯᱩᱨᱟᱹᱣᱮᱱᱟ᱾ ᱟᱨ ᱤᱧᱟᱹᱜ ᱦᱟᱞᱚᱛ ᱯᱩᱨᱟᱹ ᱩᱫᱽᱜᱟᱹᱨ ᱮᱱᱟᱹᱧ᱾ ᱟᱨ ᱱᱚᱛᱮ ᱠᱷᱚᱱᱟᱜ ᱯᱩᱨᱟᱹ ᱥᱤᱛᱩᱝ ᱵᱟᱡᱟᱜ ᱠᱟᱱᱟ ᱪᱟᱸᱫᱚ ᱛᱟᱨᱟᱥ᱾ ᱱᱚᱛᱮ ᱨᱮ ᱢᱤᱫᱴᱟᱝ ᱵᱤᱧ ᱢᱮᱱᱟᱭᱟ, ᱨᱚᱴᱮ ᱡᱚᱢ ᱟᱠᱟᱫᱮᱭᱟ, ᱜᱚᱡ ᱠᱷᱚᱡᱚᱜ ᱠᱟᱱᱟ ᱱᱚᱛᱮ ᱨᱮ᱾ ᱦᱮᱸ? ᱚᱠᱟᱭᱮᱱᱟ? ᱪᱤᱞᱤ ᱵᱤᱧ ᱠᱟᱱᱟ? ᱦᱟᱹᱱᱤ ᱫᱟᱹᱲ ᱠᱮᱫ᱾ ᱰᱩᱞᱩᱰᱩᱝ ᱵᱤᱧ ᱮ ᱛᱟᱦᱮᱸ ᱞᱮᱱᱟ᱾ ᱯᱩᱨᱟᱹ ᱞᱟᱸᱜᱟᱭᱮᱱᱟᱹᱧ ᱟᱹᱰᱤ ᱥᱚᱠᱛᱚ᱾ ᱟᱹᱰᱤ ᱫᱤᱱ ᱯᱚᱨᱮ ᱠᱟᱹᱢᱤ ᱦᱩᱭᱩᱜ ᱠᱟᱱᱟ ᱥᱮ᱾ ᱟᱨ ᱱᱤᱛᱚᱜ ᱱᱚᱛᱮ ᱨᱮ ᱡᱤᱨᱟᱹᱣ ᱧᱚᱜ ᱦᱩᱭ ᱠᱟᱱᱟ, ᱠᱩᱫ ᱵᱩᱴᱟᱹ ᱦᱮᱢᱟᱞ ᱨᱮ᱾ ᱟᱨ ᱯᱩᱨᱟᱹ ᱪᱮᱦᱨᱟ ᱵᱩᱡᱷᱟᱹᱜ ᱠᱟᱱᱟ, ᱦᱟᱣᱟ ᱵᱟᱡᱟᱜ ᱠᱟᱱᱟ ᱴᱷᱟᱱᱰᱟ ᱴᱷᱟᱱᱰᱟ᱾ ᱟᱨ ᱡᱤᱨᱟᱹᱣ ᱧᱚᱜ ᱵᱟᱲᱟ ᱠᱟᱛᱮ ᱚᱲᱟᱜ ᱪᱟᱞᱟᱣ ᱤᱧ ᱫᱚ, ᱟᱫᱚ ᱤᱱᱟᱹᱜ ᱜᱤᱧ ᱠᱟᱹᱢᱤᱭᱟ ᱟᱫᱚ᱾ ᱛᱚ ᱱᱤᱛᱚᱜ ᱫᱚ ᱚᱲᱟᱜ ᱥᱮᱱ ᱜᱮ ᱨᱩᱣᱟᱹᱲ ᱦᱩᱭᱩᱜ ᱠᱟᱱᱟ᱾ ᱟᱨ ᱵᱤᱴᱤ ᱚᱱᱛᱮ ᱨᱮ ᱠᱷᱮᱞ ᱠᱟᱱᱟ, ᱵᱤᱴᱤ ᱫᱚ ᱤᱫᱤ ᱛᱚᱨᱟ ᱦᱩᱭᱩᱜᱼᱟ ᱚᱲᱟᱜ᱾ ᱪᱚᱞᱚ ᱚᱲᱟᱜ ᱪᱚ, ᱪᱚᱞᱚ᱾ ᱵᱟᱹᱧ ᱠᱷᱮᱞ ᱵᱟᱜᱟᱣ᱾ ᱟᱫᱚ ᱪᱚ ᱚᱲᱟᱜ ᱪᱚ, ᱚᱲᱟᱜ᱾ ᱵᱟᱹᱧ ᱠᱷᱮᱞ ᱵᱟᱜᱟᱣ ᱠᱟᱱᱟ᱾ ᱯᱚᱨᱮᱛᱮ ᱟᱨᱚ ᱞᱟᱝ ᱦᱤᱡᱩᱜᱼᱟ ᱟᱨᱚ ᱢᱤᱫ ᱫᱷᱟᱣ᱾ ᱵᱟᱝ᱾ ᱦᱳᱭ᱾ ᱵᱟᱝ᱾ ᱢᱟᱢᱮ ᱞᱟᱹᱭ ᱠᱟᱜᱼᱟ᱾ ᱪᱮᱫ ᱟᱹᱜᱩ? ᱩᱢᱩᱜ ᱟᱞᱟᱝ, ᱤᱱᱟᱹ ᱯᱚᱨᱮ ᱟᱨᱚ ᱦᱤᱡᱩᱜ ᱢᱮ ᱱᱚᱰᱮ ᱠᱷᱮᱞ᱾ ᱪᱚ, ᱩᱢ ᱠᱟᱛᱮ᱾ ᱪᱚᱞᱚ᱾ ᱵᱤᱴᱤ ᱚᱲᱟᱜ ᱜᱮ ᱵᱟᱝ ᱪᱟᱞᱟᱜ ᱥᱟᱱᱟᱭᱮ ᱠᱟᱱᱟ᱾ ᱟᱫᱚᱧ ᱮᱲᱮᱭᱮ ᱠᱟᱱᱟ, ᱢᱮᱛᱟᱭ ᱠᱟᱹᱱᱟᱹᱧ, "ᱩᱢ ᱯᱷᱟᱨᱪᱟ ᱠᱟᱛᱮ ᱟᱨ ᱢᱤᱫ ᱫᱷᱟᱣ ᱦᱤᱡᱩᱜ ᱢᱮ᱾" ᱠᱷᱮᱞᱱᱟ ᱠᱚ ᱵᱟᱭ ᱤᱫᱤ ᱛᱚᱨᱟᱭᱮᱫ ᱛᱤᱧᱟᱹ, ᱱᱚᱰᱮᱧ ᱵᱟᱹᱜᱤᱭᱟ ᱞᱮ᱾ ᱦᱩᱲᱩ ᱫᱟᱞ ᱠᱚ ᱪᱷᱩᱴᱟᱹᱣ ᱠᱟᱱᱟ ᱱᱚᱛᱮ ᱨᱮ᱾ ᱪᱮᱫ ᱞᱮᱠᱟᱢ ᱫᱟᱞᱮᱭᱟ? ᱵᱮᱥ ᱴᱷᱤᱠ ᱫᱟᱞ ᱢᱮ᱾ ᱚᱨ ᱥᱟᱢᱵᱟᱣ ᱢᱮ ᱵᱷᱤᱛᱤᱨ᱾ ᱛᱚ ᱚᱲᱟᱜ ᱥᱮᱴᱮᱨ ᱦᱩᱭᱱᱟ ᱟᱨ ᱱᱤᱛᱚᱜ ᱫᱚ ᱩᱢ ᱯᱷᱟᱨᱪᱟ ᱵᱟᱲᱟ ᱦᱩᱭᱩᱜᱼᱟ, ᱯᱩᱨᱟᱹ ᱡᱟᱸᱜᱟ ᱠᱚ ᱯᱩᱨᱟᱹ ᱞᱚᱥᱚᱫ ᱦᱩᱭ ᱠᱟᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱡᱚᱦᱟᱨ ᱜᱮ᱾